ᱥᱟᱱᱛᱟᱲ ᱦᱚᱯᱚᱱ ᱥᱮ ᱦᱚᱲ ᱦᱚᱯᱚᱱ ᱠᱚ ᱞᱟᱹᱜᱤᱫ ᱟᱹᱰᱤ ᱜᱚᱨᱚᱵᱟᱱᱟᱜ ᱰᱚᱜᱚᱨ ᱧᱟᱢ ᱟᱠᱟᱱᱟ᱾ ᱦᱟᱞᱮ ᱜᱮ ᱚᱞ ᱤᱱᱰᱤᱭᱟ ᱵᱮᱥᱤᱥ ᱛᱮ ᱦᱩᱭᱩᱜ ᱠᱟᱱ ᱱᱤᱴ ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ ᱟᱨ ᱚᱱᱟ ᱵᱤᱱᱤᱰ ᱨᱮ ᱟᱥᱟᱢ ᱯᱚᱱᱚᱛ ᱠᱷᱚᱱ ᱢᱤᱫ ᱥᱟᱱᱛᱟᱲ ᱵᱟᱹᱵᱩ ᱜᱤᱫᱟᱹᱨ ᱟᱹᱰᱤ ᱱᱟᱯᱟᱭ ᱨᱮᱝᱠ ᱠᱟᱛᱮᱫ ᱢᱮᱰᱤᱠᱮᱞ ᱥᱮ ᱰᱟᱠᱛᱟᱨᱤ ᱯᱟᱲᱦᱟᱜ ᱨᱮᱭᱟᱜ ᱫᱟᱣ ᱮ ᱧᱟᱢ ᱠᱮᱫᱟ᱾ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱫᱚ ᱱᱚᱣᱟ ᱜᱮ, ᱟᱥᱟᱢ ᱯᱚᱱᱚᱛ ᱨᱮᱫᱚ ᱟᱵᱚ ᱦᱚᱲ ᱦᱚᱯᱚᱱ ᱱᱤᱛ ᱦᱚᱸ ᱮᱥᱴᱤ ᱡᱩᱲᱩ ᱟᱹᱣᱨᱤ ᱵᱚᱱ ᱧᱟᱢᱟ, ᱡᱟᱦᱟᱸ ᱛᱤᱱᱟᱹᱜ ᱦᱟᱢᱮᱴ ᱫᱟᱲᱮᱭᱟᱜ ᱠᱷᱟᱱ ᱟᱯᱱᱟᱨᱟᱜ ᱠᱟᱨᱫᱷᱟᱹᱱᱤ ᱡᱳᱨᱛᱮ᱾ ᱟᱨ ᱨᱳᱦᱚᱱ ᱵᱟᱹᱵᱩ ᱜᱮ ᱚᱱᱟ ᱠᱟᱨᱫᱷᱟᱹᱱᱤ ᱫᱚᱭ ᱩᱫᱩᱜ ᱠᱮᱫ ᱛᱟᱵᱚᱱᱟ᱾ ᱟᱥᱟᱢ ᱯᱚᱱᱚᱛ ᱜᱚᱥᱟᱭᱜᱟᱸᱣ ᱡᱮᱞᱟ ᱥᱟᱱᱛᱟᱞ ᱠᱚᱞᱚᱱᱤ ᱥᱨᱤᱨᱟᱢᱯᱩᱨ ᱟᱛᱳ ᱨᱮᱱ ᱱᱤᱠᱳᱞᱟᱥ ᱢᱩᱨᱢᱩ ᱨᱮᱱ ᱦᱩᱰᱤᱧ ᱠᱚᱲᱟ ᱨᱳᱦᱚᱱ ᱢᱩᱨᱢᱩ ᱫᱚ ᱵᱷᱩᱨᱠᱟᱹ ᱤᱯᱤᱞ ᱞᱮᱠᱟ ᱵᱷᱟᱨᱚᱛ ᱡᱟᱠᱟᱛ ᱱᱤᱴ ᱵᱤᱱᱤᱰ ᱯᱟᱥ ᱠᱟᱛᱮᱫ ᱟᱥᱟᱢ ᱢᱮᱰᱤᱠᱮᱞ ᱠᱚᱞᱮᱡᱽ ᱰᱤᱵᱽᱨᱩᱜᱚᱲ ᱨᱮ ᱢᱮᱰᱤᱠᱮᱞ ᱯᱟᱲᱦᱟᱣ ᱨᱮᱱᱟᱜ ᱫᱟᱣ ᱮ ᱧᱟᱢ ᱟᱠᱟᱫᱟ᱾ ᱪᱚᱞᱚ ᱮᱱᱠᱷᱟᱱ ᱨᱳᱦᱚᱱ ᱥᱟᱶᱛᱮ ᱟᱠᱚ ᱚᱲᱟᱜ ᱦᱚᱲᱟᱜ ᱠᱟᱛᱷᱟ ᱵᱚᱱ ᱟᱸᱡᱚᱢ ᱞᱮᱜᱮ᱾ ᱜᱚᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱟᱵᱚᱣᱟᱜ ᱥᱟᱱᱛᱟᱲᱤ ᱪᱮᱱᱮᱞ ᱨᱮᱱ ᱠᱟᱹᱢᱤᱭᱟᱹ ᱠᱚ ᱟᱭᱢᱟ ᱟᱭᱢᱟ ᱡᱚᱦᱟᱨᱤᱧ ᱮᱢᱟ ᱠᱚ ᱠᱟᱱᱟ᱾ ᱟᱨ ᱱᱚᱣᱟ ᱢᱮᱥᱮᱡᱽ ᱜᱚᱴᱟ ᱥᱟᱱᱛᱟᱞ ᱫᱤᱥᱚᱢ ᱥᱮ ᱥᱟᱱᱛᱟᱞ ᱚᱠᱟ ᱚᱠᱟ ᱴᱷᱟᱹᱭ ᱨᱮ ᱢᱮᱱᱟᱜ ᱠᱚ, ᱩᱱᱠᱩ ᱡᱚᱛᱚ ᱠᱚ ᱧᱮᱞᱟ᱾ ᱟᱨ ᱱᱚᱣᱟ ᱫᱚ ᱥᱟᱹᱨᱤᱜᱮ ᱟᱹᱰᱤ ᱢᱤᱫᱴᱮᱱ ᱜᱚᱨᱚᱵᱽ ᱨᱮᱭᱟᱜ ᱠᱟᱛᱷᱟ ᱠᱟᱱ ᱜᱮᱭᱟ ᱡᱮ ᱟᱹᱞᱤᱧ ᱨᱮᱱ ᱦᱩᱰᱤᱧᱤᱡ ᱵᱟᱹᱵᱩ ᱨᱳᱦᱟᱱ ᱢᱩᱨᱢᱩ ᱚᱠᱟᱴᱟᱜ ᱟᱡ ᱮ ᱠᱩᱨᱩᱢᱩᱴᱩ ᱞᱮᱫ, ᱟᱨ ᱚᱱᱟ ᱠᱩᱨᱩᱢᱩᱴᱩ ᱨᱮ ᱛᱮᱦᱮᱧ ᱩᱱᱤ ᱢᱚᱡᱽ ᱯᱷᱚᱞᱮ ᱧᱟᱢ ᱟᱠᱟᱫ, ᱟᱨ ᱢᱚᱡᱽ ᱯᱷᱚᱞᱮ ᱧᱟᱢ ᱠᱮᱫ, ᱨᱮᱡᱟᱞᱴ ᱦᱚᱸᱭ ᱧᱟᱢ ᱠᱮᱫᱟ, ᱥᱤᱴ ᱦᱚᱸᱭ ᱧᱟᱢ ᱠᱮᱫᱟ ᱟᱥᱟᱢ ᱢᱮᱰᱤᱠᱮᱞ ᱠᱚᱞᱮᱡᱽ ᱰᱤᱵᱽᱨᱩᱜᱚᱲ ᱨᱮ, ᱟᱨ ᱮᱢᱵᱤᱵᱤᱮᱥ ᱨᱮᱜᱮᱭ ᱧᱟᱢ ᱠᱮᱫᱟ᱾ ᱱᱚᱣᱟ ᱠᱚ ᱟᱸᱡᱚᱢ ᱠᱟᱛᱮᱫ ᱥᱮ ᱧᱮᱞ ᱠᱟᱛᱮᱫ ᱥᱟᱹᱨᱤᱜᱮ ᱟᱹᱰᱤ ᱨᱟᱹᱥᱠᱟᱹ ᱢᱚᱱᱨᱮ ᱵᱩᱡᱷᱟᱹᱣ ᱠᱟᱱᱟ᱾ ᱟᱨ ᱜᱷᱟᱨᱚᱸᱡᱽ ᱨᱮᱱ ᱵᱟᱨ ᱫᱤᱱ ᱠᱷᱚᱱ ᱢᱤᱫᱴᱮᱱ ᱥᱮᱞᱤᱵᱨᱮᱥᱚᱱ ᱦᱚᱸᱞᱮ ᱢᱟᱱᱟᱣ ᱮᱫᱟ᱾ ᱯᱮᱲᱟ ᱯᱨᱚᱵᱷᱩ ᱠᱚ ᱦᱤᱡᱩᱜ ᱠᱟᱱᱟ, ᱩᱱᱠᱩ ᱠᱚ ᱥᱟᱶ ᱛᱮᱦᱚᱸ, ᱟᱰᱮᱯᱟᱥᱮ ᱨᱮᱱ ᱵᱚᱭᱦᱟ ᱠᱚ ᱥᱟᱶ ᱛᱮᱦᱚᱸ᱾ ᱟᱨ ᱥᱟᱹᱨᱤᱜᱮ ᱟᱨ ᱪᱮᱫ ᱞᱮᱠᱟᱛᱤᱧ ᱥᱚᱫᱚᱨ ᱠᱮᱭᱟ ᱡᱮ ᱪᱮᱫ ᱞᱮᱠᱟᱧ ᱟᱹᱭᱠᱟᱹᱣ ᱮᱫᱟ, ᱵᱟᱹᱧ ᱟᱹᱭᱠᱟᱹᱣ ᱮᱫᱟ, ᱢᱮᱱᱠᱷᱟᱱ ᱚᱱᱛᱚᱨ ᱨᱮ ᱱᱤᱱᱟᱹᱜ ᱨᱟᱹᱥᱠᱟᱹ ᱜᱮ ᱵᱩᱡᱷᱟᱹᱜ ᱠᱟᱱᱟ, ᱱᱤᱱᱟᱹᱜ ᱨᱟᱹᱥᱠᱟᱹ ᱜᱮ ᱵᱩᱡᱷᱟᱹᱜ ᱠᱟᱱᱟ ᱡᱮ ᱚᱱᱮ ᱚᱠᱟᱴᱟᱜ ᱫᱚ ᱟᱞᱮ ᱚᱱᱟ ᱞᱮᱠ ᱵᱟᱞᱮ ᱛᱟᱦᱮᱸ ᱠᱟᱱ, ᱚᱱᱟ ᱟᱞᱮᱭᱟᱜ ᱜᱷᱟᱨᱚᱸᱡᱽ ᱠᱷᱚᱱ ᱟᱞᱮᱨᱮᱱ ᱢᱤᱫᱴᱮᱱ ᱜᱤᱫᱽᱨᱟᱹ, ᱩᱱᱤ ᱢᱤᱫᱴᱮᱱ ᱰᱚᱠᱴᱚᱨᱮ ᱦᱩᱭᱩᱜ ᱠᱟᱱᱟ᱾ ᱨᱳᱦᱟᱱ ᱢᱩᱨᱢᱩ ᱠᱟᱱᱟ᱾ ᱵᱟᱵᱟ ᱧᱩᱛᱩᱢ ᱫᱚ ᱱᱤᱠᱳᱞᱟᱥ ᱢᱩᱨᱢᱩ ᱟᱨ ᱜᱚᱜᱚᱣᱟᱜ ᱧᱩᱛᱩᱢ ᱫᱚ ᱨᱤᱢᱟ ᱦᱟᱸᱥᱫᱟ᱾ ᱟᱨ ᱤᱧ ᱫᱚ ᱥᱨᱤᱨᱟᱢᱯᱩᱨ ᱟᱹᱛᱩ, ᱠᱚᱠᱲᱟᱡᱷᱟᱲ, ᱵᱤᱴᱤᱟᱨ, ᱟᱥᱟᱢ ᱨᱤᱧ ᱛᱟᱦᱮᱱᱚᱜ ᱠᱟᱱᱟ᱾ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱟᱹᱰᱤ ᱨᱟᱹᱥᱠᱟᱹ ᱜᱤᱧ ᱵᱩᱡᱷᱟᱹᱣ ᱮᱫᱟ, ᱥᱮ ᱜᱷᱟᱨᱚᱸᱡᱽ ᱨᱮᱱ ᱦᱚᱸ ᱡᱚᱛᱚ ᱦᱚᱲ ᱜᱮ ᱟᱹᱰᱤ ᱨᱟᱹᱥᱠᱟᱹ ᱜᱮᱠᱚ ᱢᱮᱱᱟᱜ ᱠᱚᱣᱟ, ᱜᱚᱜᱚ-ᱵᱟᱵᱟ ᱛᱟᱠᱚ ᱟᱨ ᱢᱟᱥᱤ ᱛᱟᱠᱚ, ᱢᱮᱥᱚ ᱛᱟᱠᱚ, ᱡᱚᱛᱚ ᱦᱚᱲ ᱜᱮ ᱟᱹᱰᱤ ᱨᱟᱹᱥᱠᱟᱹ ᱢᱮᱱᱟᱜ ᱠᱚᱣᱟ, ᱜᱟᱛᱮ ᱠᱚ ᱟᱨ ᱤᱧ ᱨᱮᱱ ᱪᱮᱪᱮᱫ ᱫᱟᱹᱭ ᱢᱟᱦᱟᱥᱚᱭ ᱠᱚᱦᱚᱸ᱾ ᱱᱤᱴ ᱮᱠᱡᱟᱢ ᱱᱚᱣᱟ ᱫᱚ ᱯᱷᱟᱥᱴ ᱮᱴᱮᱢ ᱫᱚ ᱵᱟᱝ ᱠᱟᱱ ᱛᱤᱧᱟᱹ᱾ ᱯᱷᱟᱥᱴ ᱮᱴᱮᱢ ᱫᱚ ᱞᱟᱦᱟ ᱵᱚᱪᱷᱚᱨ 12 ᱯᱟᱥ ᱠᱟᱛᱮᱧ ᱮᱢ ᱞᱮᱫᱟ᱾ ᱟᱨ ᱩᱱᱨᱮ ᱤᱱᱟᱹᱜ ᱟᱭᱰᱤᱭᱟ, ᱤᱱᱟᱹᱜ ᱤᱭᱟᱹ ᱵᱟᱝ ᱛᱟᱦᱮᱸ ᱠᱟᱱ ᱛᱤᱧᱟᱹ ᱡᱮ ᱪᱮᱫ ᱞᱮᱠᱟ ᱠᱚᱥᱪᱮᱱ ᱯᱮᱴᱟᱨᱱ ᱠᱚ ᱦᱤᱡᱩᱜᱼᱟ, ᱵᱟᱝ ᱦᱩᱭᱩᱜᱼᱟ, ᱟᱨ ᱪᱮᱫ ᱞᱮᱠᱟ ᱯᱟᱲᱦᱟᱣ ᱡᱟᱹᱨᱩᱲᱟ, ᱪᱮᱫ ᱞᱮᱠᱟ ᱯᱨᱤᱯᱟᱨᱮᱥᱚᱱ ᱦᱟᱛᱟᱣ ᱡᱟᱹᱨᱩᱲᱟ, ᱤᱧᱟᱹᱜ ᱤᱱᱟᱹᱜ ᱟᱭᱰᱤᱭᱟ ᱵᱟᱝ ᱛᱟᱦᱮᱸ ᱠᱟᱱ ᱛᱤᱧᱟᱹ᱾ ᱤᱠᱷᱟᱹᱱ ᱚᱱᱟ ᱵᱷᱩᱞ ᱠᱷᱚᱱ ᱜᱮ, ᱚᱱᱟ ᱤᱭᱟᱹ ᱠᱷᱚᱱ ᱜᱮ ᱤᱧ ᱫᱚ ᱢᱤᱫᱴᱮᱱ ᱥᱤᱠᱷᱟᱹᱣᱱᱟ ᱤᱧ ᱞᱟᱹᱜᱤᱫ ᱤᱧ ᱦᱟᱛᱟᱣ ᱡᱚᱝ ᱠᱮᱫᱟ᱾ ᱟᱨ ᱢᱚᱱ ᱨᱮᱧ ᱜᱚᱴᱟ ᱩᱨᱤᱡ ᱠᱮᱫᱟ ᱡᱮ ᱱᱤᱭᱟᱹ ᱫᱚ ᱡᱟᱜᱮ ᱦᱩᱭᱮᱱ, ᱡᱟᱦᱟᱸ ᱞᱮᱠᱟ ᱜᱮ ᱦᱩᱭᱮᱱ, ᱡᱮ ᱫᱚᱥᱟᱨ ᱫᱚᱢ ᱫᱚ ᱡᱮᱢᱚᱱ ᱵᱟᱝ ᱦᱩᱭᱩᱜ, ᱟᱨ ᱡᱮᱢᱚᱱ ᱵᱮᱥᱴ ᱠᱚᱞᱮᱡᱽ, ᱵᱮᱥᱴ ᱠᱷᱚᱱ ᱵᱮᱥᱴ ᱠᱚᱞᱮᱡᱽ ᱨᱮ ᱡᱮᱢᱚᱱ ᱤᱧ ᱤᱭᱟᱹ ᱫᱟᱲᱮᱭᱟᱜ᱾ ᱟᱨ ᱚᱱᱟ ᱛᱟᱭᱱᱚᱢ ᱛᱟᱭᱱᱚᱢ ᱠᱷᱚᱱ ᱜᱮ ᱢᱤᱫᱴᱮᱱ ᱢᱟᱦᱟᱥᱚᱭ ᱥᱟᱨ ᱦᱟᱥᱟᱱᱩᱞ, ᱩᱱᱤᱭᱟᱜ ᱧᱩᱛᱩᱢᱤᱧ ᱦᱟᱛᱟᱣᱟ, ᱩᱱᱤ ᱜᱮ ᱤᱧᱮ ᱮᱰᱵᱷᱟᱭᱤᱥ ᱫᱤᱧᱟᱹ ᱡᱮ ᱠᱳᱪᱤᱝ ᱥᱮᱱᱴᱟᱨ ᱨᱮ ᱪᱟᱞᱟᱜ ᱢᱮ, ᱵᱷᱚᱨᱛᱤᱜ ᱢᱮ᱾ ᱟᱨ ᱜᱩᱣᱟᱦᱟᱴᱤ ᱨᱮ ᱩᱱᱤ ᱜᱮ ᱡᱚᱛᱚ ᱮᱨᱮᱧᱡᱽ ᱫᱤᱧᱟᱹ᱾ ᱟᱨ ᱛᱟᱦᱮᱱ ᱛᱟᱯᱟᱦᱮᱱ ᱨᱮᱱᱟᱜ ᱚᱸᱰᱮ ᱜᱮ ᱦᱳᱥᱴᱮᱞ ᱛᱟᱦᱮᱸ ᱠᱟᱱᱟ, ᱚᱸᱰᱮ ᱜᱮ ᱠᱳᱪᱤᱝ᱾ ᱟᱨ ᱟᱞᱮᱭᱟᱜ ᱚᱠᱟᱴᱟᱜ ᱨᱩᱴᱤᱱ ᱠᱚ ᱛᱟᱦᱮᱸ ᱠᱟᱱ ᱚᱸᱰᱮ, ᱡᱮ ᱚᱱᱟ ᱫᱚ ᱥᱟᱨᱟᱫᱤᱱ ᱥᱮᱛᱟᱜ ᱠᱷᱚᱱ ᱟᱹᱭᱩᱵ ᱫᱷᱟᱹᱵᱤᱡ ᱯᱟᱲᱦᱟᱣ ᱜᱮ ᱯᱟᱲᱦᱟᱣ ᱪᱟᱞᱟᱜ ᱠᱟᱱ ᱛᱟᱦᱮᱸ ᱠᱟᱱᱟ᱾ ᱮᱱᱛᱮ ᱢᱟᱦᱟᱥᱚᱭ ᱪᱮᱪᱮᱫ ᱫᱟᱹᱭ ᱠᱚᱦᱚᱸ ᱚᱱᱟ ᱦᱳᱥᱴᱮᱞ ᱨᱮᱜᱮ ᱠᱚ ᱛᱟᱦᱮᱱᱚᱜ ᱠᱟᱱ ᱛᱟᱦᱮᱱᱟ᱾ ᱟᱨ ᱡᱟᱹᱥᱛᱤ ᱫᱤᱱ ᱵᱟᱹᱧ ᱛᱟᱦᱮᱸ ᱫᱟᱲᱮᱭᱟᱫᱟ ᱚᱸᱰᱮ ᱦᱚᱸ, 3 ᱠᱷᱚᱱ 4 ᱢᱟᱹᱦᱱᱟᱹ, ᱪᱮᱫᱟᱜ ᱡᱮ ᱠᱳᱨᱳᱱᱟ ᱨᱮᱱᱟᱜ ᱚᱱᱟ ᱥᱮᱠᱮᱱᱰ ᱤᱭᱟᱹ ᱦᱮᱡ ᱮᱱᱟ, ᱥᱮᱠᱮᱱᱰ ᱯᱷᱮᱡᱽ ᱦᱮᱡ ᱮᱱᱟ, ᱞᱚᱠᱰᱟᱣᱩᱱ ᱮᱦᱚᱵ ᱮᱱᱟ᱾ ᱤᱠᱷᱟᱹᱱ ᱚᱲᱟᱜ ᱨᱮ ᱦᱮᱡ ᱛᱟᱭᱱᱚᱢ ᱦᱚᱸ ᱤᱧ ᱫᱚ ᱯᱟᱲᱦᱟᱣ ᱵᱟᱹᱧ ᱵᱟᱹᱜᱤ ᱞᱮᱫᱟ, ᱠᱩᱨᱩᱢᱩᱴᱩ ᱤᱫᱤ ᱠᱤᱫᱟᱹᱧ᱾ ᱛᱤᱱᱟᱹᱜ ᱤᱧ ᱫᱟᱲᱮᱭᱟᱫᱟ ᱤᱧᱟᱹᱜ ᱮᱱᱰ ᱠᱷᱚᱱ, ᱤᱱᱟᱹᱜ ᱤᱧ ᱮᱢ ᱠᱮᱫᱟ᱾ ᱟᱨ ᱚᱱᱟᱨᱮ ᱤᱧ ᱜᱚ-ᱵᱟᱵᱟ ᱛᱟᱹᱠᱤᱱ ᱦᱚᱸ ᱟᱹᱰᱤ ᱥᱟᱯᱳᱨᱴᱤᱵᱷ ᱠᱤᱱ ᱛᱟᱦᱮᱸ ᱠᱟᱱᱟ, ᱫᱟᱫᱟ, ᱵᱚᱭᱦᱟ ᱠᱚ, ᱟᱨ ᱜᱷᱟᱨᱚᱸᱡᱽ ᱨᱮᱱ ᱡᱚᱛᱚ ᱦᱚᱲ ᱜᱮ ᱟᱹᱰᱤ ᱥᱟᱯᱳᱨᱴᱤᱵᱷ ᱠᱚ ᱛᱟᱦᱮᱸ ᱠᱟᱱᱟ᱾ ᱟᱨ ᱡᱟᱦᱟᱸ ᱛᱤᱱ ᱨᱮᱜᱮᱞᱮ ᱧᱟᱯᱟᱢᱚᱜ ᱠᱟᱱ ᱛᱟᱦᱮᱱᱟ, ᱡᱚᱛᱚ ᱦᱚᱲ ᱠᱚ ᱢᱮᱱᱮᱫ ᱠᱟᱱ ᱛᱟᱦᱮᱱᱟ ᱡᱮ, "ᱱᱤᱭᱟᱹ ᱫᱚᱢ ᱫᱚᱢ ᱪᱤᱠᱟᱹᱭ ᱜᱮᱭᱟ, ᱢᱚᱡᱽ ᱦᱩᱭᱩᱜᱼᱟ, ᱯᱟᱲᱦᱟᱣ ᱢᱮ, ᱠᱩᱨᱩᱢᱩᱴᱩᱭ ᱢᱮ᱾" ᱟᱨ ᱥᱟᱹᱨᱤᱜᱮ ᱩᱱᱠᱩ ᱠᱚᱣᱟᱜ ᱱᱚᱣᱟ ᱥᱟᱯᱳᱨᱴ ᱠᱟᱨᱚᱱ ᱛᱮᱜᱮ, ᱟᱨ ᱤᱧ ᱢᱮᱱ ᱠᱮᱭᱟ, ᱤᱥᱥᱚᱨ ᱵᱟ ᱯᱟᱹᱦᱤᱞᱮ ᱥᱟᱨᱦᱟᱣ ᱮᱢᱟᱭ ᱠᱮᱭᱟ, ᱵᱚᱞᱮ ᱤᱥᱥᱚᱨᱟᱜ ᱜᱚᱲᱚ ᱛᱮᱜᱮ ᱡᱮ ᱩᱱᱤ ᱫᱟᱲᱮ ᱦᱚᱪᱚ ᱠᱤᱫᱤᱧ, ᱚᱱᱟ ᱢᱚᱱᱮ ᱮᱢᱟᱣᱫᱤᱧ, ᱚᱱᱟ ᱠᱩᱨᱩᱢᱩᱴᱩ ᱢᱚᱱᱮ ᱮᱢᱟᱣᱫᱤᱧ᱾ ᱟᱨ ᱛᱟᱞᱟᱨᱮ, ᱪᱮᱫᱟᱜ ᱡᱮ ᱱᱤᱴ ᱮᱠᱡᱟᱢ ᱱᱚᱣᱟ ᱠᱳᱨᱳᱱᱟ ᱞᱟᱹᱜᱤᱫ ᱛᱮ ᱟᱹᱰᱤ ᱠᱟᱡᱟᱠ ᱜᱮ ᱰᱤᱞᱮᱭᱮᱱᱟ, ᱚᱠᱟᱴᱟᱜ ᱵᱤᱰᱟᱹᱣ ᱫᱚ ᱢᱮ ᱢᱟᱹᱦᱱᱟᱹ ᱨᱮ ᱦᱩᱭᱩᱜ, ᱚᱱᱟ ᱥᱮᱯᱴᱮᱢᱵᱚᱨ ᱨᱮ ᱦᱩᱭᱱᱟ ᱰᱤᱞᱮ ᱰᱤᱞᱮ ᱛᱮ᱾ ᱟᱨ ᱟᱭᱢᱟ ᱰᱷᱮᱨ ᱥᱴᱩᱰᱮᱱᱴ ᱞᱟᱹᱜᱤᱫ ᱛᱮᱜᱮ ᱱᱚᱣᱟ ᱫᱚ ᱟᱹᱰᱤ ᱵᱟᱹᱲᱤᱡ ᱯᱷᱮᱡᱽ ᱠᱟᱱᱟ, ᱪᱮᱫᱟᱜ ᱡᱮ ᱢᱤᱫᱴᱮᱱ ᱡᱤᱱᱤᱥ ᱞᱟᱹᱜᱤᱫ ᱮᱢ ᱥᱟᱯᱲᱟᱣᱟ ᱟᱨ ᱚᱱᱟ ᱵᱟᱝ ᱦᱩᱭᱩᱜ᱾ ᱛᱚ ᱤᱠᱷᱟᱹᱱ ᱚᱱᱟᱨᱮ ᱯᱨᱚᱵᱷᱩ ᱵᱚᱞᱮ ᱤᱧᱮ ᱜᱚᱲᱚ ᱟᱹᱫᱤᱧᱟ, ᱥᱮ ᱜᱷᱟᱨᱚᱸᱡᱽ ᱨᱮᱱ ᱦᱚᱸᱠᱚ ᱥᱟᱯᱳᱨᱴᱤᱵᱷ ᱠᱚ ᱛᱟᱦᱮᱸ ᱠᱟᱱᱟ, ᱟᱨᱤᱧ ᱫᱟᱲᱮᱭᱟᱫᱟ᱾ ᱛᱚ ᱤᱧ ᱫᱚ ᱠᱞᱟᱥ 10 ᱫᱚ Gossaigaon Saint Anthony's English Medium School, ᱚᱸᱰᱮ ᱠᱷᱚᱱᱤᱧ ᱯᱟᱥ ᱟᱣᱩᱴ ᱠᱟᱜᱼᱟ᱾ ᱚᱱᱟ ᱛᱟᱭᱱᱚᱢ 11 ᱟᱨ 12 ᱞᱟᱹᱜᱤᱫ ᱛᱮ ᱯᱟᱴᱷᱥᱟᱞᱟ ᱟᱱᱚᱱᱫᱚᱨᱟᱢ ᱵᱚᱨᱩᱣᱟ ᱮᱠᱟᱰᱮᱢᱤ, ᱚᱸᱰᱮ ᱠᱷᱚᱱᱤᱧ ᱯᱟᱥ ᱟᱣᱩᱴ ᱠᱟᱜᱼᱟ᱾ ᱟᱹᱰᱤ ᱠᱟᱹᱴᱤᱡ ᱨᱮ ᱵᱟᱵᱟ ᱛᱟᱞᱮ, ᱜᱚᱜᱚ ᱛᱟᱞᱮ ᱨᱩᱣᱟᱹ ᱦᱟᱹᱥᱩ ᱠᱟᱨᱚᱱ ᱛᱮ ᱵᱷᱮᱞᱳᱨ ᱛᱮᱞᱮ ᱥᱮᱱ ᱞᱮᱱᱟ᱾ ᱵᱷᱮᱞᱳᱨ CMC Christian medical college, ᱟᱨ ᱵᱷᱟᱨᱚᱛ ᱨᱮᱱᱟᱜ ᱟᱹᱰᱤ ᱞᱟᱹᱴᱩ ᱩᱛᱟᱹᱨ ᱢᱤᱫᱴᱮᱱ ᱦᱚᱥᱯᱤᱴᱟᱞ ᱠᱟᱱᱟ᱾ ᱟᱨ ᱚᱸᱰᱮ ᱛᱮ ᱰᱚᱠᱴᱚᱨᱥ ᱠᱚᱧ ᱧᱮᱞ ᱠᱮᱫ ᱠᱚᱣᱟ, ᱟᱨ ᱯᱟᱹᱦᱤᱞ ᱫᱚᱢ ᱤᱱᱴᱟᱨᱮᱠᱥᱚᱱ ᱦᱩᱭᱮᱱ ᱛᱤᱧᱟᱹ ᱡᱮ ᱪᱮᱫ ᱞᱮᱠᱟ ᱪᱮᱫ ᱠᱚ ᱪᱟᱞᱟᱜᱼᱟ ᱦᱚᱥᱯᱤᱴᱟᱞ ᱨᱮ, ᱵᱟᱝ ᱪᱟᱞᱟᱜᱼᱟ᱾ ᱟᱨ ᱩᱱ ᱠᱷᱚᱱ ᱜᱮ ᱢᱚᱱ ᱨᱮ ᱢᱤᱫᱴᱮᱱ ᱦᱮᱡ ᱛᱤᱧᱟᱹ ᱡᱮ ᱢᱤᱫ ᱫᱤᱱ ᱫᱚ ᱯᱟᱥᱮᱡ ᱰᱚᱠᱴᱚᱨ ᱜᱤᱧ ᱦᱩᱭᱩᱜᱼᱟ᱾ ᱤᱠᱷᱟᱹᱱ ᱡᱚᱛᱚ ᱦᱚᱲᱟᱜ ᱡᱤᱭᱚᱱ ᱨᱮᱜᱮ ᱚᱱᱠᱟᱱᱟᱜ ᱢᱤᱫᱴᱮᱱ ᱚᱠᱛᱮ ᱦᱤᱡᱩᱜᱼᱟ, ᱛᱤᱱᱨᱮ ᱵᱚᱞᱮᱢ ᱦᱩᱫᱤᱥᱟ ᱡᱮ ᱪᱮᱫ ᱤᱧ ᱦᱩᱭᱩᱜᱼᱟ, ᱪᱮᱫ ᱤᱧ ᱪᱤᱠᱟᱹᱭᱟ, ᱵᱟᱹᱧ ᱪᱤᱠᱟᱹᱭᱟ, ᱟᱨ ᱪᱮᱫ ᱤᱧᱡᱤᱱᱤᱭᱟᱨᱤᱝ ᱦᱩᱭᱩᱜᱼᱟ, ᱰᱚᱠᱴᱚᱨᱤᱧ ᱦᱩᱭᱩᱜᱼᱟ, ᱦᱟᱱᱟᱧ ᱯᱟᱲᱦᱟᱣᱟ ᱥᱮ ᱱᱚᱣᱟᱧ ᱯᱟᱲᱦᱟᱣᱟ᱾ ᱟᱨ ᱤᱧᱟᱹᱜ ᱡᱤᱭᱚᱱ ᱨᱮ ᱚᱱᱠᱟᱱᱟᱜ ᱦᱮᱡ ᱞᱮᱱᱟ᱾ ᱤᱠᱷᱟᱹᱱ ᱵᱚᱞᱮᱧ ᱢᱮᱱ ᱠᱮᱭᱟ ᱡᱮ ᱜᱚᱜᱚ ᱵᱟᱵᱟ ᱛᱟᱹᱠᱤᱱᱟᱜ ᱥᱟᱯᱳᱨᱴ ᱛᱟᱦᱮᱸ ᱠᱟᱱᱛᱮ ᱤᱧ ᱦᱚᱸ ᱰᱤᱥᱤᱥᱚᱱ ᱤᱧ ᱦᱟᱛᱟᱣ ᱫᱟᱲᱮᱭᱟᱫᱟ ᱡᱮ ᱯᱟᱹᱦᱤᱞ ᱮᱴᱮᱢᱯᱴ ᱵᱟᱝ ᱢᱚᱡᱽ ᱞᱮᱱ ᱛᱮᱦᱚᱸ ᱪᱮᱫ ᱦᱚᱸ ᱚᱱᱠᱟᱱᱟᱜ ᱡᱟᱹᱥᱛᱤ ᱵᱟᱹᱧ ᱟᱹᱭᱠᱟᱹᱣ ᱞᱮᱫᱟ᱾ ᱤᱠᱷᱟᱹᱱ ᱩᱱᱠᱩᱣᱟᱜ ᱥᱟᱯᱳᱨᱴ ᱞᱟᱹᱜᱤᱫ ᱛᱮᱜᱮ ᱵᱚᱞᱮ ᱟᱨ ᱢᱤᱫ ᱵᱚᱪᱷᱚᱨ ᱰᱨᱚᱯ ᱠᱟᱛᱮ, ᱤᱭᱟᱹ ᱛᱟᱦᱮᱸ ᱠᱟᱛᱮ ᱵᱚᱞᱮ ᱯᱟᱲᱦᱟᱣ ᱞᱟᱹᱜᱤᱫ ᱛᱮ ᱚᱱᱟ ᱥᱟᱦᱚᱥ ᱫᱚ ᱦᱮᱡ ᱛᱤᱧᱟᱹ ᱰᱚᱠᱴᱚᱨ ᱦᱩᱭ ᱞᱟᱹᱜᱤᱫ ᱛᱮ᱾ ᱤᱧᱟᱹᱜ ᱤᱪᱪᱷᱟ ᱢᱮᱱᱟᱜᱼᱟ ᱡᱮ ᱮᱠᱮᱱ ᱤᱧ ᱢᱚᱛᱚ ᱫᱚ ᱡᱮᱢᱚᱱ ᱵᱟᱝ, ᱟᱞᱮ ᱡᱟᱹᱛ ᱠᱷᱚᱱ, ᱥᱟᱱᱛᱟᱲ ᱡᱟᱹᱛ ᱠᱷᱚᱱ ᱥᱮ ᱟᱹᱫᱤᱵᱟᱹᱥᱤ ᱡᱟᱹᱛ ᱠᱷᱚᱱ ᱮᱠᱮᱱ ᱤᱧ ᱢᱚᱛᱚ ᱡᱮᱢᱚᱱ ᱵᱟᱹᱧ ᱦᱩᱭᱩᱜ, ᱮᱱᱛᱮ ᱥᱚᱨᱠᱟᱨ ᱟᱭᱢᱟ ᱰᱷᱮᱨ ᱚᱱᱠᱟᱱᱟᱜ ᱥᱤᱴ ᱠᱚ, ᱚᱱᱠᱟᱱᱟᱜ ᱠᱳᱴᱟ ᱠᱚ ᱮᱢ ᱠᱟᱱᱟ᱾ ᱟᱨ ᱠᱟᱛᱷᱟ ᱫᱚ ᱱᱚᱣᱟ ᱫᱚ ᱵᱟᱝ ᱠᱟᱱᱟ ᱡᱮ ᱟᱢ ᱴᱚᱯ 1, ᱴᱚᱯ 2, ᱴᱚᱯ 100 ᱨᱮ ᱦᱮᱡ ᱡᱳᱨ ᱛᱟᱢᱟ᱾ ᱯᱟᱹᱦᱤᱞ ᱱᱟᱣᱟ ᱢᱟᱨᱮᱭᱟᱜ ᱤᱭᱟᱹ ᱠᱚ ᱡᱩᱫᱤ ᱵᱚᱱ ᱪᱮᱠ ᱞᱮᱠᱷᱟᱡ, ᱛᱤᱱᱟᱹᱜ ᱜᱟᱱ ᱢᱟᱨᱠᱥ ᱛᱮ ᱠᱚ ᱧᱟᱢ ᱵᱟᱲᱟ ᱟᱠᱟᱫ, ᱚᱱᱟ ᱠᱚ ᱢᱟᱨᱠᱥ ᱡᱩᱫᱤ ᱵᱚᱱ ᱪᱮᱠ ᱞᱮᱠᱷᱟᱡ, ᱛᱚ ᱢᱤᱫᱴᱮᱱ ᱟᱭᱰᱤᱭᱟ ᱦᱤᱡᱩᱜ ᱠᱟᱱ ᱛᱟᱵᱚᱱᱟ᱾ ᱡᱚᱛᱚ ᱥᱴᱩᱰᱮᱱᱴ ᱚᱠᱚᱭ ᱠᱚ ᱟᱸᱡᱚᱢᱮᱫ ᱠᱟᱱ, ᱤᱧ ᱞᱟᱹᱭ ᱵᱚᱱ ᱠᱟᱱᱟ, ᱢᱤᱫᱴᱮᱱ ᱟᱭᱰᱤᱭᱟ ᱦᱮᱡ ᱵᱚᱱ ᱠᱟᱱᱟ ᱡᱮ ᱤᱱᱟᱹᱜ ᱜᱟᱱ, ᱤᱱᱟᱹᱜ ᱜᱟᱱ ᱡᱩᱫᱤᱧ ᱥᱠᱳᱨ ᱫᱟᱲᱮ ᱞᱮᱠᱷᱟᱡ ᱡᱮ ᱵᱚᱞᱮᱧ ᱧᱟᱢ ᱫᱟᱲᱮᱭᱟᱜ ᱜᱮᱭᱟ᱾ ᱛᱚ ᱚᱱᱟ ᱡᱮᱢᱚᱱ ᱟᱵᱚᱣᱟᱜ ᱵᱚᱦᱚᱜ ᱡᱮᱢᱚᱱ ᱵᱚᱱ ᱫᱚᱦᱚᱭ ᱛᱟᱵᱚᱱ, ᱟᱨ ᱚᱱᱠᱟ ᱦᱤᱥᱟᱹᱵ ᱛᱮ ᱡᱮᱢᱚᱱ ᱟᱵᱚᱣᱟᱜ ᱯᱨᱤᱯᱟᱨᱮᱥᱚᱱ ᱡᱮᱢᱚᱱ ᱵᱚᱱ ᱦᱟᱛᱟᱣ᱾ ᱟᱨ ᱤᱧ ᱧᱮᱞ ᱠᱟᱜᱼᱟ ᱡᱮ ᱟᱭᱢᱟ ᱰᱷᱮᱨ ᱥᱴᱩᱰᱮᱱᱴ ᱯᱷᱤᱡᱤᱠᱥ ᱥᱟᱵᱡᱮᱠᱴ ᱟᱹᱰᱤ ᱠᱚᱥᱴᱚ ᱠᱚ ᱟᱹᱭᱠᱟᱹᱣᱟ, ᱮᱱᱛᱮ ᱟᱹᱰᱤ ᱟᱭᱢᱟ ᱚᱝᱠᱚ ᱠᱚ ᱢᱮᱱᱟᱜᱼᱟ, ᱟᱭᱢᱟ ᱰᱷᱮᱨ ᱵᱩᱡᱷᱟᱹᱣ ᱨᱮᱱᱟᱜ ᱡᱤᱱᱤᱥ᱾ ᱟᱨ ᱵᱮᱯᱟᱨ ᱵᱟᱝ ᱠᱟᱱᱟ, ᱮᱱᱛᱮ ᱤᱧ ᱦᱚᱸ ᱚᱱᱟ ᱯᱨᱚᱵᱞᱮᱢ ᱫᱚᱧ ᱯᱷᱮᱥ ᱠᱟᱜᱼᱟ ᱯᱷᱤᱡᱤᱠᱥ ᱨᱮ᱾ ᱡᱚᱛᱚ ᱠᱷᱚᱱ ᱡᱳᱨ ᱡᱮᱢᱚᱱ ᱵᱚᱱ ᱮᱢ ᱵᱟᱭᱳᱞᱚᱡᱤ ᱨᱮ, ᱮᱱᱛᱮ ᱚᱱᱟᱜᱮ ᱟᱹᱰᱤ ᱥᱠᱳᱨᱤᱝ ᱥᱟᱵᱡᱮᱠᱴ ᱠᱟᱱᱟ᱾ ᱵᱟᱭᱳᱞᱚᱡᱤ, ᱠᱮᱢᱮᱥᱴᱨᱤ, ᱱᱚᱣᱟ ᱠᱤᱱ ᱵᱟᱨᱭᱟ ᱥᱟᱵᱡᱮᱠᱴ ᱡᱩᱫᱤ ᱴᱷᱤᱠ ᱛᱟᱦᱮᱱ ᱛᱟᱵᱚᱱ, ᱛᱚ ᱟᱹᱰᱤ ᱢᱚᱡᱽ ᱛᱮ ᱵᱚᱞᱮ ᱵᱚᱱ ᱠᱨᱮᱠ ᱫᱟᱲᱮᱭᱟᱜᱼᱟ᱾ ᱚᱱᱟ ᱵᱤᱰᱟᱹᱣ ᱡᱟᱦᱟᱱ ᱞᱟᱹᱴᱩ ᱵᱮᱯᱟᱨ ᱫᱚ ᱵᱟᱝ ᱠᱟᱱᱟ᱾ ᱟᱨ ᱡᱟᱹᱛ ᱠᱚ ᱞᱟᱹᱜᱤᱫ ᱱᱚᱣᱟ ᱜᱮ ᱵᱚᱞᱮᱧ ᱢᱮᱱ ᱠᱮᱭᱟ ᱡᱮ ᱢᱚᱱ ᱢᱮᱱᱟᱜ ᱛᱤᱧᱟᱹ ᱡᱮ ᱢᱤᱫ ᱫᱤᱱ ᱛᱤᱱᱨᱮ ᱰᱚᱠᱴᱚᱨᱤᱧ ᱦᱩᱭᱩᱜ, 5, 5.5 ᱵᱚᱪᱷᱚᱨ ᱛᱟᱭᱱᱚᱢ ᱡᱮᱢᱚᱱᱤᱧ ᱦᱮᱡ ᱨᱩᱣᱟᱹᱲ ᱫᱟᱲᱮᱭᱟᱜ ᱤᱧᱨᱮᱱ ᱡᱟᱹᱛ ᱠᱚ ᱞᱟᱹᱜᱤᱫ ᱛᱮ, ᱥᱮ ᱮᱴᱟᱜ ᱮᱴᱟᱜ ᱥᱴᱩᱰᱮᱱᱴ ᱠᱚᱦᱚᱸ ᱡᱮᱢᱚᱱ ᱮᱱᱠᱟᱨᱮᱡᱽᱢᱮᱱᱴ ᱡᱮᱢᱚᱱ ᱤᱧ ᱮᱢ ᱫᱟᱲᱮᱭᱟᱠᱚ, ᱡᱮᱢᱚᱱ ᱩᱱᱠᱩ ᱦᱚᱸ ᱡᱮᱢᱚᱱ ᱠᱚ ᱦᱟᱨᱟ ᱵᱩᱨᱩᱜ᱾ ᱟᱨ ᱤᱧ ᱯᱟᱲᱦᱟᱣ ᱚᱠᱛᱮ ᱨᱮᱦᱚᱸᱧ ᱠᱩᱨᱩᱢᱩᱴᱩᱭᱟ ᱡᱮ ᱚᱱᱠᱟᱱ ᱠᱚ ᱥᱴᱩᱰᱮᱱᱴ ᱠᱚ, ᱤᱧ ᱨᱮᱱ ᱡᱩᱱᱤᱭᱟᱨᱥ ᱠᱚ ᱡᱮᱢᱚᱱᱤᱧ ᱩᱥᱠᱩᱨ ᱫᱟᱲᱮᱭᱟᱠᱚ, ᱮᱱᱠᱟᱨᱮᱡᱽᱢᱮᱱᱴ ᱡᱮᱢᱚᱱᱤᱧ ᱮᱢ ᱫᱟᱲᱮᱭᱟᱠᱚ, ᱡᱮᱢᱚᱱ